ᱦᱮᱸ ᱜᱟᱛᱮ ᱠᱚ, ᱛᱚ ᱚᱱᱮ ᱚᱱᱠᱟᱧ ᱥᱟᱡᱟᱣ ᱠᱮᱫᱟ, ᱥᱟᱯᱷᱟ ᱠᱤᱫᱟᱹᱧ ᱠᱚᱱᱟ ᱨᱮ ᱢᱚᱛᱚ, ᱟᱨ ᱚᱸᱰᱮ ᱵᱟᱠᱥᱟ ᱛᱮ ᱠᱤᱪᱨᱤᱡ ᱠᱚ ᱚᱱᱠᱟᱛᱮ ᱡᱚᱜ ᱥᱟᱯᱷᱟᱧ, ᱜᱤᱫᱽᱨᱟᱹᱭ ᱨᱟᱜ ᱮᱫᱟ᱾ ᱪᱚᱞᱚ᱾ ᱡᱚᱛᱚ ᱠᱚ ᱡᱚᱦᱟᱨ᱾ ᱛᱮᱦᱮᱧᱟᱜ ᱢᱤᱫᱴᱮᱱ ᱱᱤᱭᱩ ᱵᱞᱚᱜᱥ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱞᱮ ᱫᱚᱞᱮ ᱢᱚᱡᱽ ᱜᱮᱭᱟ ᱜᱟᱛᱮ ᱠᱚ, ᱟᱥᱚᱜ ᱠᱟᱹᱱᱟᱹᱧ ᱢᱚᱡᱽ ᱜᱮᱭᱟ ᱯᱮ᱾ ᱟᱨ ᱪᱚᱞᱚ ᱵᱷᱤᱰᱤᱭᱳ ᱵᱚᱱ ᱥᱴᱟᱨᱴᱟ᱾ ᱛᱚᱵ ᱥᱮ ᱵᱤᱴᱤ ᱦᱩᱭ ᱞᱮᱱᱟ, ᱩᱱ ᱥᱚᱢᱚᱭ ᱫᱚ ᱡᱟᱦᱟᱱᱟᱜ ᱜᱮ ᱪᱮᱫ ᱠᱚᱪᱚᱢ ᱪᱮᱠᱟᱭᱟ ᱛᱚ ᱟᱹᱣᱲᱤ ᱜᱮ ᱡᱟᱦᱟᱱᱟᱜ ᱜᱮ ᱫᱚᱦᱚ ᱜᱤᱰᱤ ᱵᱟᱲᱟ ᱠᱟᱜ ᱢᱮ᱾ ᱟᱨ ᱢᱤᱫ ᱱᱟᱠᱷᱟ ᱨᱮ ᱡᱤᱥᱩ ᱯᱷᱳᱴᱳᱧ ᱫᱚᱦᱚ ᱠᱟᱜᱼᱟ ᱜᱟᱛᱮ ᱠᱚ, ᱛᱮ ᱵᱷᱟᱲᱟ ᱚᱲᱟᱜ ᱨᱮᱫᱚ ᱚᱠᱟᱨᱮᱢ ᱫᱚᱦᱚᱭᱟ, ᱥᱯᱮᱥᱟᱞ ᱚᱱᱟ ᱵᱟᱠᱷᱨᱟ ᱵᱟᱹᱧ ᱵᱮᱱᱟᱣ ᱠᱟᱜᱼᱟ, ᱵᱟᱹᱧ ᱤᱭᱟᱹ ᱠᱟᱜᱼᱟ᱾ ᱟᱫᱚ ᱮᱱᱛᱮ ᱠᱚᱱᱴᱤᱱᱤᱭᱩ ᱢᱟ ᱦᱟᱢᱮᱥᱟ ᱜᱮ ᱢᱟ ᱦᱟᱱᱛᱮ ᱱᱟᱛᱮ ᱵᱤᱡᱤ ᱟᱨ ᱵᱤᱡᱤ, ᱟᱞᱮ ᱢᱚᱛᱚ, ᱟᱞᱮ ᱢᱚᱛᱚ, ᱟᱞᱮ ᱢᱚᱛᱚ ᱚᱱᱠᱟ ᱠᱟᱛᱮ ᱠᱚ᱾ ᱥᱮ ᱱᱚᱣᱟ ᱫᱚ ᱪᱮᱫ ᱠᱚᱪᱚ ᱮᱢᱟᱱ ᱛᱮᱭᱟᱜ ᱱᱚᱸᱰᱮ ᱫᱚᱦᱚ ᱟᱠᱟᱱ ᱛᱟᱦᱮᱱᱟ᱾ ᱟᱫᱚ ᱚᱱᱮ ᱠᱚ ᱢᱮᱱᱟ ᱢᱚᱡᱽ ᱜᱮ ᱛᱟᱦᱮᱱ ᱡᱚᱠᱷᱟᱡ ᱢᱟ ᱢᱚᱡᱽ ᱜᱮ ᱵᱟᱢ ᱫᱷᱮᱭᱟᱱ ᱵᱟᱲᱟᱣᱟᱜᱼᱟ, ᱥᱮ ᱡᱟᱦᱟᱱᱟᱜ ᱜᱮᱢ ᱫᱚᱦᱚ ᱜᱚᱫ ᱠᱟᱫᱟ᱾ ᱟᱨ ᱚᱱᱟ ᱫᱚ ᱥᱟᱯᱷᱟ ᱤᱫᱤ ᱦᱩᱭᱩᱜᱼᱟ᱾ ᱟᱫᱚ ᱱᱤᱛᱚᱜ ᱱᱚᱣᱟ ᱠᱚᱧ ᱥᱟᱯᱷᱟᱭ ᱞᱟᱹᱜᱤᱫ ᱛᱮ ᱧᱮᱞ ᱯᱮ ᱛᱤᱱᱟᱹᱜ ᱢᱟᱹᱭᱞᱟᱹ᱾ ᱱᱚᱜᱼᱚᱭ ᱱᱚᱣᱟ ᱠᱚ ᱪᱮᱫ ᱮᱠᱥᱴᱨᱟ, ᱱᱚᱣᱟ ᱫᱚ ᱵᱤᱴᱤ ᱛᱟᱹᱠᱤᱱᱟᱜ ᱨᱟᱱ ᱠᱚ ᱠᱟᱱᱟ, ᱵᱟᱝ ᱪᱟᱵᱟ ᱞᱮᱱᱟ᱾ ᱛᱤᱱᱟᱹᱜ ᱦᱟᱹᱵᱤᱡ, ᱟᱫᱚᱢᱟᱜ ᱫᱚᱠᱚ ᱢᱮᱱᱟ 10 ᱫᱤᱱ ᱦᱟᱹᱵᱤᱡ ᱧᱩᱣᱟᱭ ᱢᱮ, ᱟᱫᱚᱢᱟᱜ ᱫᱚᱠᱚ ᱢᱮᱱᱟ 5 ᱫᱤᱱ ᱦᱟᱹᱵᱤᱡ᱾ ᱛᱚ ᱚᱱᱠᱟ ᱠᱟᱛᱮ ᱱᱚᱣᱟ ᱠᱚ ᱨᱟᱱ ᱥᱟᱨᱮᱡ ᱠᱟᱱᱟ, ᱱᱚᱣᱟ ᱠᱚ ᱡᱚᱛᱚᱧ ᱜᱤᱰᱤ ᱪᱟᱵᱟ ᱠᱟᱜᱼᱟ᱾ ᱜᱟᱛᱮ ᱠᱚ ᱧᱮᱞ ᱯᱮ ᱛᱤᱱᱟᱹᱜ ᱠᱟᱪᱲᱟ᱾ ᱱᱚᱣᱟ ᱠᱚᱫᱚ ᱚᱸᱰᱮᱧ ᱡᱚᱜ ᱥᱟᱯᱷᱟᱭᱟ᱾ ᱱᱚᱣᱟ ᱫᱚ ᱱᱮᱞ ᱯᱚᱞᱤᱥ ᱠᱚ ᱠᱟᱱᱟ, ᱱᱚᱣᱟ ᱫᱚ ᱚᱸᱰᱮ ᱯᱩᱨᱟᱹᱧ ᱡᱚᱜ ᱥᱟᱯᱷᱟᱭᱟ᱾ ᱱᱚᱣᱟ ᱠᱚᱨᱮ ᱯᱩᱨᱟᱹ ᱥᱟᱯᱷᱟ ᱥᱟᱹᱯᱷᱤ ᱦᱩᱭᱩᱜᱼᱟ᱾ ᱪᱚᱞᱚ ᱛᱚᱵᱮ ᱱᱤᱭᱟᱹ ᱠᱚ ᱥᱟᱯᱷᱟ ᱥᱟᱹᱯᱷᱤᱭᱟᱹᱧ᱾ ᱱᱮᱞ ᱯᱚᱞᱤᱥ ᱦᱮᱸ᱾ ᱟᱨ ᱥᱟᱯᱷᱟ ᱥᱟᱹᱯᱷᱤ ᱠᱟᱛᱮ ᱥᱟᱹᱨᱭᱟᱹᱣ ᱠᱟᱛᱮ ᱤᱧ ᱫᱚᱦᱚᱭᱟ ᱟᱨ ᱛᱩᱨᱟᱹᱛ ᱤᱧ ᱯᱟᱴᱟᱯᱟᱴᱤ ᱥᱟᱯᱷᱟᱭᱟ, ᱵᱤᱴᱤ ᱦᱚᱸᱭ ᱨᱟᱜᱟ᱾ ᱟᱫᱚ ᱱᱚᱜᱼᱚᱭ ᱱᱚᱝᱠᱟ ᱪᱮᱫ ᱠᱚᱪᱚ ᱜᱤᱫᱽᱨᱟᱹ ᱮᱸᱜᱟᱛ ᱜᱚᱜᱚ ᱦᱚᱲ ᱫᱚ ᱚᱱᱠᱟ ᱟᱹᱣᱲᱤ ᱜᱟᱫᱟᱲ ᱜᱮᱞᱮ ᱫᱚᱦᱚ ᱟᱠᱟᱫ ᱛᱮ ᱱᱚᱣᱟ ᱠᱚ ᱱᱤᱛᱚᱜ ᱤᱧ ᱠᱩᱨᱩᱢᱩᱴᱩᱭᱟ ᱥᱟᱯᱲᱟᱣ ᱤᱭᱟᱹ ᱞᱟᱹᱜᱤᱫ ᱛᱮ, ᱥᱟᱯᱷᱟ ᱥᱟᱹᱯᱷᱤ ᱢᱚᱛᱞᱚᱵ ᱥᱟᱹᱭᱛᱟᱹᱣ ᱞᱟᱹᱜᱤᱫ ᱛᱮ, ᱥᱟᱹᱭᱛᱟᱹᱣ ᱛᱮ ᱫᱚᱦᱚ ᱠᱟᱜ ᱞᱟᱹᱜᱤᱫ ᱛᱮ᱾ ᱟᱫᱚ ᱱᱚᱜᱼᱚᱭ ᱱᱚᱝᱠᱟ ᱜᱮ ᱦᱮᱱᱟᱜᱼᱟ, ᱟᱹᱣᱲᱤ ᱜᱮ ᱱᱤᱛᱚᱜ ᱫᱚᱦᱚ ᱠᱟᱜ ᱟᱹᱧ᱾ ᱩᱱ ᱥᱚᱢᱚᱭ ᱟᱞᱮ ᱢᱚᱛᱞᱚᱵ ᱛᱟᱦᱮᱱᱟ ᱥᱮ ᱵᱤᱴᱤ ᱚᱱᱠᱟ ᱦᱚᱲᱢᱚ ᱨᱮ ᱛᱟᱦᱮᱸ ᱠᱟᱱ ᱡᱚᱠᱷᱟᱡ ᱡᱟᱦᱟᱱᱟᱜ ᱜᱮ ᱚᱸᱰᱮ ᱞᱮ ᱫᱚᱦᱚ ᱜᱤᱰᱤ ᱵᱟᱲᱟ ᱠᱟᱜᱼᱟ᱾ ᱛᱚ ᱦᱟᱢᱮᱥᱟ ᱦᱟᱱᱟ ᱱᱚᱣᱟ ᱵᱤᱡᱤ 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 ᱛᱟᱦᱮᱸ ᱠᱟᱱᱟ᱾ ᱛᱚ ᱪᱚᱞᱚ ᱛᱚᱵᱮ ᱥᱟᱯᱷᱟᱭ ᱛᱚᱵᱮ ᱱᱚᱣᱟ ᱠᱚ ᱧᱮᱞ ᱯᱮ᱾ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱞᱟᱥᱴ ᱦᱟᱹᱵᱤᱡ ᱧᱮᱞ ᱯᱮ, ᱢᱩᱪᱟᱹᱫ ᱦᱟᱹᱵᱤᱡ ᱧᱮᱞ ᱯᱮ᱾ ᱟᱨ ᱯᱮ ᱠᱩᱥᱤᱭᱟᱜ ᱠᱷᱟᱡ ᱞᱟᱭᱤᱠ ᱯᱮ, ᱠᱚᱢᱮᱱᱴ ᱯᱮ ᱟᱨ ᱥᱮᱭᱟᱨ ᱯᱮ᱾ ᱦᱮᱸ, ᱟᱫᱚ ᱵᱚᱞᱮ ᱛᱮ ᱢᱮᱱᱫᱟᱹᱧ ᱵᱚᱞᱮ, हम लोग के लिए, सबके लिए, चलो। बहुत सारा ना, बहुत सारा। ᱦᱳᱭ, ᱱᱚᱣᱟ ᱫᱚ ᱠᱚ ᱠᱟᱱᱟ, ᱫᱚ ᱠᱟᱱᱟ ᱠᱚ, ᱱᱚᱣᱟ ᱫᱚ ᱱᱟᱣᱟ ᱨᱟᱹᱲᱠᱩ, ᱱᱟᱣᱟ ᱱᱤᱭᱚᱢ ᱵᱟᱭᱵᱮᱞ ᱯᱩᱛᱷᱤ ᱠᱟᱱᱟ, ᱠᱟᱹᱴᱤᱡ ᱟᱜ ᱦᱤᱱᱫᱤ ᱥᱮᱨᱮᱧ ᱯᱩᱛᱷᱤ ᱠᱟᱱᱟ, ᱱᱚᱣᱟ ᱫᱚ ᱠᱚᱭᱡᱚᱝ ᱯᱩᱛᱷᱤ ᱠᱟᱱᱟ, ᱟᱨ ᱱᱚᱣᱟ ᱫᱚ ᱵᱟᱭᱵᱮᱞ ᱠᱟᱱᱟ, ᱱᱟᱭᱟ ᱱᱤᱭᱚᱢ ᱠᱟᱱᱟ, ᱱᱟᱭᱟ ᱱᱤᱭᱚᱢ᱾ ᱛᱚ ᱜᱟᱛᱮ ᱠᱚ, ᱱᱚᱣᱟ ᱥᱮᱞᱯ ᱨᱮ ᱛᱤᱱᱟᱹᱜ ᱤᱭᱟᱹ ᱢᱟᱹᱭᱞᱟᱹ ᱠᱚ ᱧᱮᱞᱚᱜ ᱠᱟᱱᱟ᱾ ᱠᱤᱛᱟᱹᱵ ᱠᱚᱧ ᱫᱚᱦᱚ ᱠᱟᱜᱼᱟ ᱞᱟᱛᱟᱨ ᱨᱮᱫᱚ, ᱟᱨ ᱪᱚᱴ ᱨᱮᱫᱚ ᱜᱚᱜᱚ ᱢᱟᱹᱨᱤᱭᱟᱹᱧ ᱫᱚᱦᱚᱭᱮᱫᱮ ᱠᱟᱱᱟ, ᱡᱤᱥᱩ ᱯᱷᱳᱴᱳ ᱟᱨ ᱟᱜᱚᱨᱵᱟᱹᱛᱤ ᱠᱚ, ᱵᱟᱭᱵᱮᱞ ᱠᱚ ᱥᱮ ᱱᱟᱣᱟ ᱨᱟᱹᱲ ᱥᱮᱨᱮᱧ ᱯᱩᱛᱷᱤ ᱠᱚ ᱪᱚᱴ ᱨᱮᱫᱚᱧ ᱫᱚᱦᱚᱭᱟ ᱜᱟᱛᱮ ᱠᱚ᱾ ᱛᱚ ᱱᱚᱣᱟ ᱥᱮᱞᱯ ᱠᱷᱚᱡ ᱛᱤᱱᱟᱹᱜ ᱜᱮ ᱧᱮᱞᱚᱜ ᱠᱟᱱᱟ ᱮᱠᱥᱴᱨᱟ ᱡᱤᱱᱤᱥ ᱢᱮᱱᱟᱜᱼᱟ, ᱚᱱᱟ ᱠᱚᱫᱚ ᱥᱟᱱᱟᱢ ᱵᱟᱪᱷᱟᱣ ᱠᱟᱛᱮ ᱡᱚᱛᱚᱧ ᱚᱪᱚᱜ ᱜᱤᱰᱤ ᱠᱟᱜᱼᱟ ᱟᱨ ᱡᱟᱹᱨᱩᱨᱟᱛ ᱪᱤᱡᱽ ᱤᱧ ᱫᱚᱦᱚᱭᱟ ᱜᱟᱛᱮ ᱠᱚ᱾ ᱟᱨ ᱱᱚᱣᱟ ᱫᱚ ᱱᱚᱣᱟ ᱤᱭᱟᱹᱛᱮ ᱚᱱᱠᱟ ᱜᱮ ᱢᱮᱱᱟᱜᱼᱟ, ᱵᱤᱴᱤ ᱦᱚᱲᱢᱚ ᱨᱮ ᱛᱟᱦᱮᱸ ᱠᱟᱱ ᱡᱚᱠᱷᱟᱡ ᱠᱷᱚᱡ ᱢᱚᱡᱽ ᱵᱟᱹᱧ ᱵᱩᱡᱷᱟᱹᱣᱮᱫ ᱠᱟᱱ ᱛᱟᱦᱮᱱ ᱚᱠᱛᱮ, ᱟᱨ ᱵᱟᱹᱵᱩ ᱦᱚᱸ ᱩᱱ ᱥᱚᱢᱚᱭ ᱟᱹᱰᱤ ᱟᱸᱴᱮ ᱵᱚᱫᱢᱟᱥᱤᱭᱮᱫ ᱠᱟᱱ ᱛᱟᱦᱮᱱᱟ, ᱟᱨ ᱚᱱᱟᱛᱮ ᱩᱱ ᱥᱚᱢᱚᱭ ᱵᱟᱹᱧ ᱥᱟᱯᱷᱟ ᱫᱟᱲᱮᱭᱟᱜ ᱠᱟᱱ ᱛᱟᱦᱮᱱ ᱛᱮ, ᱟᱨ ᱡᱟᱦᱟᱱᱟᱜ ᱜᱮ ᱢᱤᱫ ᱨᱚᱠᱚᱢ ᱫᱚ ᱪᱮᱫ ᱞᱮᱠᱟᱢ ᱥᱟᱯᱷᱟᱭᱟ, ᱵᱟᱢ ᱥᱟᱯᱷᱟ ᱫᱟᱲᱮᱭᱟᱜᱼᱟ᱾ ᱟᱨ ᱠᱟᱹᱴᱤᱡ ᱜᱤᱫᱽᱨᱟᱹ ᱠᱚ ᱛᱟᱦᱮᱱ ᱠᱷᱟᱡ ᱫᱚ᱾ ᱟᱫᱚ ᱛᱮᱦᱮᱧ ᱫᱚ ᱯᱷᱩᱨᱥᱚᱛ ᱤᱧ ᱧᱟᱢ ᱠᱮᱫᱟ ᱟᱨ ᱤᱧ ᱢᱮᱱᱫᱟ ᱱᱚᱰᱮ ᱟᱹᱲᱤᱥ ᱜᱮ ᱧᱮᱞᱚᱜ ᱠᱟᱱᱟ ᱱᱚᱣᱟ ᱠᱚᱨᱱᱟᱨ ᱨᱮ, ᱯᱩᱨᱟᱹ ᱫᱚ ᱵᱟᱹᱧ ᱥᱟᱯᱷᱟᱭᱮᱫᱟ, ᱱᱚᱰᱮ ᱠᱚᱨᱱᱟᱨ ᱨᱮ ᱢᱚᱛᱚᱧ ᱥᱟᱯᱷᱟᱭᱮᱫ ᱠᱟᱱᱟ ᱜᱟᱛᱮ ᱠᱚ᱾ ᱟᱨ ᱱᱚᱰᱮ ᱫᱚ ᱯᱩᱨᱟᱹ ᱡᱷᱟᱲᱩ ᱛᱮᱧ ᱡᱚᱜ ᱥᱟᱯᱷᱟᱭᱮᱫᱟ ᱢᱚᱡᱽ ᱜᱮ, ᱮᱱᱛᱮ ᱚᱸᱰᱮ ᱜᱚᱜᱚ ᱢᱟᱹᱨᱤᱭᱟᱹᱧ ᱫᱚᱦᱚᱭᱮᱭᱟ ᱟᱨ ᱡᱤᱥᱩ ᱯᱷᱳᱴᱳ ᱠᱚᱧ ᱫᱚᱦᱚᱭᱟ, ᱟᱜᱚᱨᱵᱟᱹᱛᱤ ᱢᱳᱢᱵᱟᱹᱛᱤ ᱠᱚᱧ ᱫᱚᱦᱚᱭᱟ᱾ ᱪᱚᱴ ᱨᱮᱫᱚ, ᱪᱚᱴᱟᱜ ᱥᱮᱞᱯ ᱨᱮᱫᱚ ᱚᱱᱟ ᱠᱚᱧ ᱫᱚᱦᱚᱭᱟ, ᱟᱨ ᱞᱟᱛᱟᱨᱟᱜ ᱨᱮᱫᱚ ᱧᱮᱞᱚᱜ ᱠᱟᱱ ᱚᱱᱟ ᱨᱮᱫᱚ ᱠᱤᱛᱟᱹᱵ ᱠᱚ ᱱᱟᱦᱟᱜ ᱢᱮᱱᱟᱜᱼᱟ, ᱠᱚᱯᱤ ᱠᱚ ᱱᱟᱦᱟᱜ ᱢᱮᱱᱟᱜᱼᱟ, ᱥᱮ ᱦᱟᱹᱜᱤᱡ ᱠᱚ ᱥᱮ ᱡᱟᱦᱟᱱᱟᱜ ᱜᱮ ᱮᱭᱥᱮᱧ ᱫᱚᱦᱚ ᱵᱟᱲᱟᱭᱟ ᱚᱱᱟ᱾ ᱛᱚ ᱟᱹᱰᱤ ᱡᱟᱹᱥᱛᱤ ᱜᱮ ᱢᱚᱛᱞᱚᱵ ᱛᱟᱨᱟᱞ ᱵᱟᱥᱟᱞ ᱧᱮᱞᱚᱜ ᱠᱟᱱᱟ, ᱟᱫᱚ ᱛᱟᱭᱱᱚᱢ ᱛᱮᱫᱚ ᱢᱚᱡᱽ ᱵᱟᱝ ᱧᱮᱞᱚᱜ ᱠᱟᱱᱟ᱾ ᱟᱨᱤᱧ ᱢᱮᱱᱫᱟ ᱵᱤᱴᱤ ᱛᱷᱚᱲᱟᱭ ᱛᱷᱤᱨ ᱠᱟᱱᱟ ᱛᱮᱦᱮᱧ ᱫᱚ, ᱟᱨ ᱯᱩᱨᱟᱹ ᱦᱟᱯᱮᱧ ᱡᱚᱜ ᱥᱟᱯᱷᱟ ᱠᱟᱜ ᱞᱮᱜᱮ, ᱠᱟᱹᱢᱤ ᱠᱟᱜ ᱞᱮᱜᱮᱧ ᱛᱮᱦᱮᱧ ᱫᱚ ᱱᱮᱰᱮ ᱠᱚᱨᱱᱟᱨ ᱨᱮ ᱢᱚᱛᱚᱡ ᱢᱚᱡᱽ ᱧᱮᱞᱚᱜᱼᱟ, ᱜᱚᱜᱚ ᱢᱟᱹᱨᱤᱭᱟᱹ ᱫᱚᱦᱚ ᱴᱷᱮᱡ ᱦᱚᱸ ᱥᱟᱡᱟᱣ ᱢᱚᱡᱽ ᱧᱮᱞᱚᱜᱼᱟ ᱢᱚᱡᱽ ᱜᱮ᱾ ᱟᱨ ᱵᱟᱹᱵᱩ ᱯᱮ ᱧᱮᱞ ᱫᱟᱲᱮᱭᱟᱭ ᱠᱟᱱᱟ ᱜᱟᱛᱮ ᱠᱚ, ᱤᱧ ᱱᱚᱰᱮ ᱠᱟᱹᱢᱤᱧ ᱞᱟᱜᱟᱣᱮᱱ ᱠᱷᱟᱡ ᱫᱚ ᱵᱟᱹᱵᱩ ᱦᱚᱸ ᱟᱹᱰᱤ ᱟᱸᱴᱮ ᱜᱚᱲᱚᱣᱟᱹᱧᱟ, ᱡᱟᱦᱟᱱᱟᱜ ᱜᱮ ᱟᱹᱰᱤ ᱟᱹᱰᱤ ᱢᱚᱫᱚᱫ ᱢᱮᱱᱟᱜ ᱛᱟᱭᱟ ᱵᱚᱞᱮ ᱵᱟᱹᱵᱩ ᱫᱚ, ᱵᱚᱞᱮ ᱮᱠᱫᱚᱢ ᱡᱟᱦᱟᱱᱟᱜ ᱜᱤᱧ ᱠᱟᱹᱢᱤᱭᱟ ᱢᱚᱛᱞᱚᱵ ᱚᱱᱟᱜᱮ ᱵᱚᱞᱮ ᱠᱚ ᱢᱮᱱᱟ ᱜᱚᱲᱚᱜ ᱟᱭ ᱟᱹᱰᱤ ᱟᱸᱴ᱾ ᱟᱨ ᱱᱤᱭᱟᱹ ᱵᱟᱦᱟ ᱫᱚ ᱚᱸᱰᱮ ᱜᱚᱜᱚ ᱢᱟᱹᱨᱤᱭᱟᱹ ᱴᱷᱮᱡ ᱤᱧ ᱫᱚᱦᱚᱭᱮᱫ ᱠᱟᱱᱟ᱾ ᱵᱟᱦᱟ ᱫᱚ ᱵᱟᱝ ᱠᱟᱱᱟ, ᱚᱱᱟ ᱡᱚ ᱞᱮᱠᱟ ᱠᱟᱱᱟ, ᱟᱹᱰᱤ ᱢᱚᱡᱽ ᱡᱚ ᱞᱮᱠᱟ ᱧᱮᱞᱚᱜᱼᱟ᱾ ᱟᱫᱚ ᱩᱱ ᱥᱚᱢᱚᱭ ᱟᱹᱰᱤ ᱪᱮᱨᱦᱟᱧ ᱧᱮᱞᱮᱫ ᱠᱟᱱ ᱛᱟᱦᱮᱱ ᱛᱮ ᱱᱚᱣᱟᱧ ᱠᱤᱨᱤᱧ ᱟᱠᱟᱫ ᱛᱟᱦᱮᱱᱟ ᱜᱟᱛᱮ ᱠᱚ᱾ ᱟᱫᱚ ᱱᱚᱣᱟ ᱦᱚᱸᱧ ᱟᱹᱨᱩᱵ ᱥᱟᱯᱷᱟᱭᱮᱫ ᱠᱟᱹᱱᱟᱹᱧ᱾ ᱟᱹᱨᱩᱵ ᱥᱟᱯᱷᱟ ᱠᱟᱛᱮ ᱢᱚᱡᱽ ᱜᱤᱧ ᱫᱚᱦᱚᱭᱟ᱾ ᱟᱹᱨᱩᱵ ᱥᱟᱯᱷᱟ ᱠᱟᱛᱮ ᱫᱚ ᱢᱚᱡᱽ ᱜᱮ ᱧᱮᱞᱚᱜᱼᱟ᱾ ᱛᱚ ᱯᱩᱨᱟᱹ ᱫᱷᱩᱲᱤ ᱴᱷᱩᱵᱟᱹ ᱪᱟᱵᱟᱣ ᱟᱠᱟᱱ ᱛᱟᱦᱮᱱᱟ᱾ ᱟᱫᱚ ᱛᱷᱚᱲᱟ ᱛᱷᱚᱲᱟ ᱫᱟᱜ ᱤᱭᱟᱹ ᱠᱟᱛᱮ ᱢᱚᱡᱽ ᱛᱮ ᱚᱸᱰᱮᱧ ᱫᱟᱜ ᱨᱮ ᱪᱟᱰᱚ ᱩᱰᱩᱠᱟᱹᱧ ᱟᱨ ᱢᱚᱡᱽ ᱜᱤᱧ ᱫᱚᱦᱚᱭᱟ᱾ ᱪᱟᱰᱚ ᱩᱰᱩᱝ ᱠᱟᱛᱮ ᱢᱚᱡᱽ ᱜᱤᱧ ᱫᱚᱦᱚᱭᱮᱫ ᱠᱟᱱᱟ᱾ ᱟᱨ ᱵᱟᱹᱵᱩ ᱦᱚᱸ ᱧᱮᱞᱮ ᱯᱮ, ᱯᱩᱨᱟᱹ ᱩᱱᱤ ᱫᱚᱭ ᱧᱮᱞ ᱮᱫᱟ, ᱱᱚᱣᱟ ᱫᱚ ᱪᱮᱫ ᱡᱚ ᱠᱟᱱᱟ ᱠᱩᱞᱤᱭᱮᱫᱤᱧ ᱠᱟᱱᱟ᱾ ᱩᱱᱤ ᱦᱚᱸ ᱯᱩᱨᱟᱹ ᱛᱤᱱ ᱦᱟᱹᱵᱤᱡ ᱚᱸᱰᱮᱧ ᱠᱟᱹᱢᱤ ᱠᱟᱱᱟ, ᱛᱤᱱ ᱦᱟᱹᱵᱤᱡ ᱚᱸᱰᱮᱧ ᱛᱟᱦᱮᱸᱭᱮᱱᱟ, ᱩᱱ ᱦᱟᱹᱵᱤᱡ ᱵᱟᱹᱵᱩ ᱦᱚᱸ ᱤᱧ ᱥᱟᱶᱛᱮ ᱛᱟᱦᱮᱸ ᱠᱟᱱᱟ᱾ ᱩᱱᱤ ᱦᱚᱸᱭ ᱠᱟᱹᱢᱤᱭᱮᱫᱟ, ᱟᱭᱟᱜ ᱦᱩᱫᱤᱥ ᱨᱮᱫᱚᱭ ᱜᱚᱲᱚᱣᱟᱹᱧ ᱠᱟᱱᱟ᱾ ᱦᱟᱱᱟ ᱱᱟᱣᱟ ᱡᱚᱴᱮᱫ ᱵᱟᱲᱟᱭᱮᱫᱟ, ᱪᱮᱫ ᱠᱚᱪᱚ ᱪᱤᱠᱟᱹ ᱵᱟᱲᱟᱭᱮᱫ ᱠᱟᱱᱟ ᱜᱟᱛᱮ ᱠᱚ᱾ ᱟᱫᱚ ᱟᱨ ᱠᱷᱤᱡᱩᱨ ᱟᱴᱷᱣᱟᱨ ᱡᱚᱠᱷᱮᱡ ᱨᱮᱭᱟᱜ ᱠᱷᱤᱡᱩᱨ ᱠᱚᱧ ᱫᱚᱦᱚ ᱟᱠᱟᱫ ᱜᱮᱭᱟ, ᱢᱮᱱᱟᱜ ᱜᱮᱭᱟ, ᱤᱧ ᱫᱚᱧ ᱫᱚᱦᱚ ᱠᱟᱜ ᱜᱮᱭᱟ᱾ ᱚᱠᱟ ᱥᱮᱫ ᱚᱱᱟ ᱫᱚᱢ ᱪᱤᱠᱟᱹ ᱠᱟᱜᱼᱟ, ᱦᱮᱸ ᱥᱮ ᱠᱚ ᱪᱮᱫ ᱞᱮᱠᱟ ᱠᱟᱜᱼᱟ ᱠᱚ, ᱠᱚᱢᱮᱱᱴ ᱠᱟᱛᱮ ᱯᱮ ᱞᱟᱹᱭᱟ᱾ ᱤᱧ ᱫᱚᱧ ᱫᱚᱦᱚ ᱠᱟᱜ ᱜᱮᱭᱟ᱾ ᱟᱨ ᱵᱟᱹᱵᱩ ᱚᱸᱰᱮ ᱠᱮᱢᱮᱨᱟᱧ ᱞᱟᱜᱟᱣ ᱠᱟᱜᱼᱟ, ᱟᱨ ᱯᱮ ᱧᱮᱞ ᱫᱟᱲᱮᱭᱟᱭ ᱠᱟᱱᱟ ᱠᱮᱢᱮᱨᱟ ᱞᱟᱦᱟᱨᱮ ᱦᱮᱡ ᱠᱟᱛᱮ ᱪᱮᱫ ᱪᱚᱭ ᱵᱟᱠᱷᱮᱲ ᱫᱟᱭ, ᱨᱚᱲ ᱫᱟᱭ, ᱟᱹᱰᱤ ᱠᱩᱥᱤ ᱵᱩᱡᱷᱟᱹᱣᱮᱫ ᱠᱟᱱᱟ᱾ ᱟᱨ ᱱᱚᱸᱰᱮ ᱫᱚ ᱵᱩᱡᱷᱟᱹᱣ ᱫᱟᱲᱮᱭᱟᱜᱼᱟ ᱯᱮ ᱜᱟᱛᱮ ᱠᱚ, ᱟᱹᱰᱤ ᱞᱟᱢᱵᱟ ᱯᱨᱚᱥᱮᱥ ᱠᱟᱛᱮ ᱤᱧ ᱥᱟᱯᱷᱟᱣ ᱠᱟᱜᱼᱟ, ᱟᱹᱰᱤ ᱠᱟᱡᱟᱠ ᱢᱟᱹᱭᱞᱟᱹᱣ ᱠᱟᱱ ᱛᱟᱦᱮᱱᱟ᱾ ᱟᱨ ᱩᱱᱟᱹᱜ ᱞᱟᱢᱵᱟ ᱟᱹᱰᱤ ᱜᱷᱟᱹᱲᱤᱡ ᱤᱧ ᱥᱟᱯᱷᱟ ᱠᱮᱫᱟ, ᱟᱨ ᱱᱚᱣᱟ ᱩᱱᱟᱹᱜ ᱥᱚᱨᱴ ᱨᱮ, ᱥᱯᱤᱰ ᱨᱮ ᱰᱟᱞᱟᱣ ᱠᱟᱛᱮ ᱥᱚᱨᱴ ᱨᱮᱧ, ᱢᱚᱛᱞᱚᱵ ᱩᱱᱟᱹᱜ ᱞᱟᱹᱴᱩ ᱟᱹᱰᱤ ᱜᱷᱟᱹᱲᱤᱡ ᱥᱚᱢᱚᱭᱮ ᱦᱟᱛᱟᱣ ᱠᱟᱜᱼᱟ᱾ ᱟᱨ ᱩᱱᱟᱹᱜ ᱞᱟᱹᱴᱩ ᱥᱚᱢᱚᱭ ᱦᱟᱛᱟᱣ ᱠᱟᱛᱮ ᱵᱚᱞᱮ ᱠᱟᱹᱴᱤᱡ ᱯᱟᱨᱟᱝ ᱤᱧ ᱠᱞᱤᱠ ᱠᱟᱛᱮ ᱱᱚᱸᱰᱮᱧ ᱟᱯᱞᱳᱰᱮᱫ ᱠᱟᱹᱱᱟᱹᱧ ᱜᱟᱛᱮ ᱠᱚ᱾ ᱛᱚ ᱵᱩᱡᱷᱟᱹᱣ ᱫᱟᱲᱮᱭᱟᱜᱼᱟ ᱯᱮ ᱛᱤᱱᱟᱹᱜ ᱜᱷᱟᱹᱲᱤᱡ ᱱᱚᱸᱰᱮ ᱥᱚᱢᱚᱭ ᱞᱟᱜᱟᱣ ᱠᱟᱣᱫᱤᱧᱟ᱾ ᱟᱨ ᱱᱚᱣᱟ ᱱᱤᱛᱚᱜ ᱥᱯᱤᱰ ᱨᱮ ᱰᱟᱞᱟᱣ ᱠᱟᱛᱮ ᱱᱚᱸᱰᱮ ᱥᱚᱨᱴ ᱨᱮ ᱵᱮᱱᱟᱣ ᱠᱟᱛᱮ ᱱᱚᱸᱰᱮᱧ ᱥᱟᱯᱷᱟᱭᱮᱫ ᱠᱟᱱᱟ᱾ ᱪᱚᱞᱚ ᱛᱚᱵᱮ᱾ ᱱᱚᱸᱰᱮ ᱫᱚᱧ ᱥᱟᱯᱷᱟ ᱠᱮᱫᱟ ᱜᱟᱛᱮ ᱠᱚ, ᱢᱟᱹᱭᱞᱟᱹ ᱛᱟᱦᱮᱸ ᱠᱟᱱᱟ ᱟᱹᱰᱤ ᱟᱸᱴ, ᱟᱨ ᱚᱱᱟ ᱫᱚ ᱢᱳᱢᱵᱟᱹᱛᱤ ᱡᱮᱨᱮᱫ ᱛᱮ ᱚᱱᱠᱟᱣ ᱠᱟᱱᱟ᱾ ᱟᱨ ᱱᱚᱣᱟ ᱫᱚ ᱥᱟᱯᱷᱟ ᱠᱟᱛᱮ ᱱᱚᱜᱼᱚᱭ ᱱᱚᱣᱟ ᱫᱩᱯᱟᱴᱟᱧ ᱟᱴᱮᱫ ᱮᱫᱟ, ᱤᱱᱟᱹ ᱫᱚ ᱵᱚᱞᱮ ᱢᱚᱡᱽ᱾ ᱟᱨ ᱱᱤᱛᱚᱜ ᱱᱚᱸᱰᱮᱧ ᱫᱚᱦᱚᱭᱟ ᱱᱚᱣᱟ ᱡᱤᱥᱩ ᱯᱷᱳᱴᱳ, ᱱᱚᱣᱟ ᱡᱤᱥᱩ ᱯᱷᱳᱴᱳᱧ ᱫᱚᱦᱚᱭᱟ ᱱᱤᱛᱚᱜ ᱱᱚᱸᱰᱮ᱾ ᱡᱤᱥᱩ ᱯᱷᱳᱴᱳ ᱚᱸᱰᱮᱧ ᱫᱚᱦᱚᱭᱟ ᱱᱤᱛᱚᱜ᱾ ᱟᱨ ᱱᱚᱣᱟᱴᱟᱜ ᱱᱚᱸᱰᱮᱧ ᱫᱚᱦᱚᱭᱟ᱾ ᱱᱚᱣᱟ ᱟᱲᱮ ᱨᱮᱧ ᱫᱚᱦᱚᱭᱟ ᱡᱤᱥᱩ ᱯᱷᱳᱴᱳ᱾ ᱡᱤᱥᱩ ᱯᱷᱳᱴᱳ ᱱᱚᱣᱟ ᱟᱲᱮ ᱨᱮᱧ ᱫᱚᱦᱚᱭᱟ᱾ ᱟᱨ ᱵᱟᱭᱵᱮᱞ ᱠᱤᱛᱟᱹᱵ ᱠᱚ, ᱱᱚᱣᱟ ᱵᱟᱭᱵᱮᱞ ᱠᱤᱛᱟᱹᱵ ᱠᱚ, ᱱᱚᱜᱼᱚᱭ ᱱᱚᱣᱟ ᱠᱚᱫᱚ ᱥᱚᱱᱚᱛ ᱥᱩᱱᱩᱢ ᱠᱟᱱᱟ᱾ ᱱᱚᱜᱼᱚᱭ ᱱᱚᱣᱟ ᱫᱚ ᱟᱥᱤᱨᱵᱟᱫᱽ ᱫᱟᱜ ᱠᱟᱱᱟ᱾ ᱱᱚᱣᱟ ᱱᱚᱸᱰᱮᱧ ᱫᱚᱦᱚᱭᱟ ᱪᱚᱴ ᱨᱮᱜᱮ᱾ ᱟᱥᱤᱨᱵᱟᱫᱽ ᱫᱟᱜ ᱠᱟᱱᱟ ᱱᱚᱣᱟ ᱫᱚ᱾ ᱟᱨ ᱱᱚᱣᱟ ᱫᱚ, ᱱᱚᱣᱟ ᱦᱚᱸ ᱥᱚᱱᱚᱛ ᱟᱥᱤᱨᱵᱟᱫᱽ ᱫᱟᱜ ᱠᱟᱱ ᱜᱮᱭᱟ᱾ ᱟᱨ ᱱᱚᱣᱟ ᱫᱚ ᱥᱩᱱᱩᱢ ᱠᱟᱱᱟ, ᱟᱥᱤᱨᱵᱟᱫᱽ ᱥᱩᱱᱩᱢ ᱠᱟᱱᱟ ᱮᱠᱮᱱ᱾ ᱟᱨ ᱱᱚᱣᱟ ᱦᱚᱸ ᱟᱥᱤᱨᱵᱟᱫᱽ ᱥᱩᱱᱩᱢ ᱠᱟᱱᱟ᱾ ᱟᱥᱤᱨᱵᱟᱫᱽ ᱥᱩᱱᱩᱢ ᱠᱟᱱᱟ᱾ ᱟᱨ ᱱᱤᱭᱟᱹ ᱵᱟᱦᱟ ᱱᱚᱣᱟ ᱟᱲᱮ ᱨᱮᱧ ᱫᱚᱦᱚᱭᱟ᱾ ᱚᱱᱠᱟᱧ ᱫᱚᱦᱚᱭᱟ ᱜᱟᱛᱮ ᱠᱚ᱾ ᱵᱷᱟᱲᱟ ᱚᱲᱟᱜ ᱨᱮᱫᱚ ᱱᱮᱸᱰᱮ ᱜᱮ ᱥᱟᱱᱟᱢᱟᱜ ᱫᱚᱦᱚᱭ ᱢᱮ᱾ ᱟᱨ ᱱᱚᱣᱟ ᱵᱟᱭᱵᱮᱞ ᱠᱤᱛᱟᱹᱵ ᱠᱚ ᱦᱟᱱᱟ ᱟᱲᱮ ᱨᱮᱧ ᱫᱚᱦᱚᱭᱟ᱾ ᱪᱟᱪᱟ ᱵᱟᱫᱟᱢ, ᱪᱟᱪᱟ ᱵᱟᱫᱟᱢ, ᱪᱟᱪᱟ ᱵᱟᱫᱟᱢ, ᱪᱟᱪᱟ ᱵᱟᱫᱟᱢ, ᱪᱟᱪᱟ ᱵᱟᱫᱟᱢ᱾ ᱟᱨ ᱤᱭᱟᱹ ᱱᱚᱣᱟ ᱫᱚ ᱢᱳᱢᱵᱟᱹᱛᱤ ᱠᱟᱱᱟ᱾ ᱟᱨ ᱱᱚᱣᱟ ᱫᱚ ᱟᱜᱚᱨᱵᱟᱹᱛᱤᱧ ᱡᱮᱨᱮᱫᱟ ᱱᱚᱣᱟ ᱨᱮᱫᱚ᱾ ᱟᱨ ᱱᱚᱣᱟ ᱫᱚ ᱢᱳᱢᱵᱟᱹᱛᱤ ᱛᱮ ᱚᱱᱠᱟ ᱪᱟᱵᱟᱣ ᱠᱟᱱᱟ, ᱵᱟᱹᱲᱤᱡ ᱪᱟᱵᱟᱣ ᱠᱟᱱᱟ᱾ ᱯᱞᱟᱥᱴᱤᱠ ᱨᱮᱭᱟᱜ ᱠᱟᱱᱟ ᱛᱚ, ᱯᱞᱟᱥᱴᱤᱠ ᱨᱮᱭᱟᱜ ᱠᱟᱱᱟ, ᱟᱫᱚ ᱢᱳᱢᱵᱟᱹᱛᱤ ᱫᱚᱦᱚ ᱛᱮ ᱚᱱᱠᱟ ᱪᱟᱵᱟᱣ ᱠᱟᱱᱟ᱾ ᱟᱫᱚ ᱚᱸᱰᱮᱧ ᱫᱚᱦᱚᱭᱟ, ᱟᱨ ᱱᱤᱭᱟᱹ ᱫᱚ ᱢᱳᱢᱵᱟᱹᱛᱤ ᱠᱟᱱᱟ, ᱚᱸᱰᱮᱧ ᱫᱚᱦᱚᱭᱟ᱾ ᱟᱨᱤᱧ ᱥᱟᱯᱷᱟ ᱠᱮᱫᱟ ᱪᱚᱴ ᱨᱮ ᱢᱚᱡᱽ ᱜᱮ᱾ ᱟᱨ ᱱᱤᱛᱚᱜ ᱫᱚ ᱢᱤᱫ ᱟᱲᱮ ᱨᱮᱫᱚ ᱵᱟᱭᱵᱮᱞ ᱠᱤᱛᱟᱹᱵ ᱠᱚᱧ ᱫᱚᱦᱚᱭᱟ᱾ ᱱᱚᱣᱟ ᱫᱚ ᱱᱚᱣᱟ ᱟᱲᱮ ᱨᱮᱧ ᱫᱚᱦᱚᱭᱟ᱾ ᱚᱱᱟ ᱫᱚ ᱢᱟᱪᱤᱥ ᱠᱟᱱᱟ, ᱚᱸᱰᱮ ᱡᱮᱨᱮᱫ ᱞᱟᱹᱜᱤᱫ ᱫᱚᱦᱚ ᱠᱮᱫᱟ᱾ ᱟᱨ ᱱᱚᱣᱟ ᱫᱚ ᱠᱷᱤᱡᱩᱨ ᱟᱴᱷᱣᱟ ᱨᱮᱱᱟᱜ ᱠᱟᱱᱟ, ᱛᱚ ᱱᱚᱣᱟ ᱦᱚᱸ ᱱᱚᱛᱮ ᱨᱮᱜᱮᱧ ᱫᱚᱦᱚ ᱠᱟᱜᱼᱟ᱾ ᱚᱱᱟ ᱫᱚ ᱦᱟᱱᱟ ᱠᱚᱨᱱᱟᱨ ᱨᱮᱧ ᱫᱚᱦᱚ ᱠᱟᱜᱼᱟ, ᱚᱱᱮ ᱚᱱᱠᱟ᱾ ᱱᱚᱣᱟ ᱠᱚᱨᱱᱟᱨ ᱫᱚ ᱥᱟᱡᱟᱣ ᱠᱤᱫᱟᱹᱧ ᱛᱚᱵᱮ ᱜᱟᱛᱮ ᱠᱚ, ᱪᱚᱴ ᱥᱮᱫ ᱫᱚ ᱱᱚᱝᱠᱟᱧ ᱥᱟᱡᱟᱣ ᱠᱮᱫᱟ᱾ ᱱᱚᱣᱟ ᱠᱚᱨᱱᱟᱨ ᱫᱚ ᱡᱤᱥᱩ ᱴᱷᱮᱡ ᱱᱚᱝᱠᱟᱧ ᱥᱟᱡᱟᱣ ᱠᱮᱫᱟ᱾ ᱟᱨ ᱪᱚᱴ ᱫᱚ ᱱᱚᱜᱼᱚᱭ ᱱᱚᱝᱠᱟᱧ ᱥᱟᱡᱟᱣ ᱠᱮᱫᱟ᱾ ᱚᱸᱰᱮ ᱫᱚ ᱢᱳᱢᱵᱟᱹᱛᱤ ᱡᱮᱨᱮᱫ ᱛᱮ ᱦᱮᱸᱫᱮ ᱜᱮᱭᱟ᱾ ᱟᱨ ᱱᱚᱝᱠᱟᱧ ᱥᱟᱡᱟᱣ ᱠᱮᱫᱟ ᱚᱸᱰᱮ ᱫᱚ ᱠᱞᱤᱭᱟᱨ᱾ ᱟᱨ ᱤᱱᱟᱹ ᱠᱟᱛᱮ ᱱᱚᱸᱰᱮ ᱱᱤᱛᱚᱜ ᱫᱚᱧ ᱵᱟᱹᱠᱤ ᱠᱟᱱᱟ, ᱱᱚᱸᱰᱮᱧ ᱥᱟᱡᱟᱣᱟ᱾ ᱱᱚᱣᱟ ᱠᱚᱫᱚ ᱮᱠᱮᱱ ᱤᱧᱟᱹᱜ ᱠᱤᱛᱟᱹᱵ ᱠᱟᱱᱟ᱾ ᱟᱨ ᱱᱚᱣᱟ ᱛᱮᱞ ᱠᱚ ᱱᱟᱦᱟᱜ ᱢᱤᱫ ᱠᱚᱱᱟ ᱨᱮᱧ ᱫᱚᱦᱚᱭᱟ᱾ ᱟᱨ ᱱᱚᱸᱰᱮ ᱠᱷᱚᱡ ᱪᱤᱠᱟᱹᱭᱟᱢ, ᱵᱷᱟᱲᱟ ᱚᱲᱟᱜ ᱨᱮᱫᱚ ᱚᱠᱟᱨᱮᱢ ᱫᱚᱦᱚᱭᱟ? ᱛᱚ ᱱᱚᱣᱟ ᱟᱲᱮ ᱨᱮᱫᱚ ᱥᱩᱱᱩᱢ ᱚᱡᱚᱜ ᱥᱩᱱᱩᱢ ᱠᱚᱧ ᱫᱚᱦᱚᱭ ᱠᱷᱟᱡ ᱤᱧ ᱫᱚᱦᱚᱭᱟ ᱱᱟᱦᱟᱜ᱾ ᱧᱮᱞᱮᱫ ᱜᱤᱭᱟᱹᱧ ᱪᱮᱫ ᱞᱮᱠᱟ ᱦᱟᱸᱜ ᱤᱧ ᱥᱮᱴ ᱫᱟ᱾ ᱪᱚᱞᱚ ᱞᱟᱦᱟ ᱥᱮᱫ ᱧᱮᱞ ᱯᱮ᱾ ᱪᱚᱞᱚ ᱴᱷᱤᱠ ᱜᱮᱭᱟ, ᱚᱸᱰᱮ ᱫᱚ ᱚᱱᱠᱟᱧ ᱥᱮᱴ ᱠᱮᱫᱟ᱾ ᱛᱚ ᱜᱟᱛᱮ ᱠᱚ, ᱪᱚᱴ ᱨᱮᱫᱚᱧ ᱥᱟᱹᱭᱛᱟᱹᱣ ᱠᱮᱫᱟ, ᱪᱚᱴᱟᱜ ᱥᱮᱞᱯ ᱨᱮᱫᱚ, ᱟᱨ ᱞᱟᱛᱟᱨᱟᱜ ᱥᱮᱞᱯ ᱨᱮ ᱱᱚᱸᱰᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱮᱠᱮᱱ ᱵᱟᱹᱵᱩ ᱛᱟᱹᱠᱤᱱᱟᱜ ᱨᱟᱱ ᱠᱚ ᱢᱮᱱᱟᱜᱼᱟ, ᱠᱤᱛᱟᱹᱵ ᱠᱚ ᱢᱮᱱᱟᱜᱼᱟ, ᱮᱠᱥᱴᱨᱟ ᱠᱚᱯᱤ ᱠᱚ ᱢᱮᱱᱟᱜᱼᱟ, ᱟᱨ ᱪᱮᱫ ᱠᱚᱪᱚ ᱠᱤᱛᱟᱹᱵ ᱠᱚᱭ ᱪᱤᱨᱟᱹᱣ ᱟᱠᱟᱫ ᱛᱤᱧᱟᱹ ᱥᱮ, ᱚᱱᱟ ᱠᱚ ᱚᱸᱰᱮᱧ ᱫᱚᱦᱚ ᱟᱠᱟᱫᱼᱟ᱾ ᱟᱨ ᱮᱢᱟᱱ ᱛᱮᱭᱟᱜ ᱡᱟᱦᱟᱱᱟᱜ ᱜᱮ ᱚᱸᱰᱮ ᱜᱮᱞᱮ ᱫᱚᱦᱚ ᱜᱚᱞᱟ᱾ ᱟᱫᱚ ᱥᱟᱹᱭᱛᱟᱹᱣ ᱛᱮᱫᱚ ᱵᱚᱞᱮ ᱵᱟᱝ, ᱟᱹᱣᱲᱤ ᱜᱮ ᱢᱮᱱᱟᱜᱼᱟ᱾ ᱟᱨ ᱱᱚᱣᱟ ᱫᱚ ᱟᱭᱢᱟ ᱫᱤᱱ ᱠᱚᱨᱮᱱᱟᱜ ᱠᱷᱚᱡ ᱤᱱᱠᱟ ᱜᱮ ᱫᱚᱦᱚᱣᱟᱜ ᱢᱮᱱᱟᱜᱼᱟ᱾ ᱟᱫᱚᱧ ᱢᱮᱱᱫᱟ ᱱᱤᱛᱚᱜ ᱫᱚ ᱦᱟᱯᱮ ᱛᱷᱚᱲᱟ ᱜᱟᱱ ᱢᱚᱡᱽ ᱧᱚᱜ ᱛᱮ ᱥᱟᱹᱭᱛᱟᱹᱣ ᱛᱮ ᱪᱮᱦᱨᱟ ᱧᱚᱜ ᱤᱧ ᱫᱚᱦᱚ ᱠᱟᱜᱼᱟ, ᱥᱟᱡᱟᱣ ᱧᱚᱜ ᱧᱮᱞᱚᱜᱼᱟ ᱵᱚᱞᱮ᱾ ᱟᱫᱚ ᱚᱸᱰᱮ ᱫᱚ ᱚᱱᱟ ᱠᱚ ᱡᱚᱛᱚᱧ ᱚᱪᱚᱜ ᱪᱟᱵᱟᱭᱮᱫ ᱠᱟᱱᱟ᱾ ᱞᱟᱛᱟᱨ ᱨᱮ ᱡᱟᱦᱟᱱᱟᱜ ᱟᱴᱮᱫ ᱛᱟᱦᱮᱸ ᱠᱟᱱᱟ, ᱯᱮᱯᱟᱨ ᱞᱮᱠᱟ ᱛᱟᱦᱮᱸ ᱠᱟᱱᱟ, ᱚᱱᱟ ᱠᱚᱧ ᱚᱪᱚᱜ ᱠᱮᱫᱟ᱾ ᱟᱨ ᱡᱚᱛᱚ ᱚᱸᱰᱮ ᱯᱳᱪᱷᱟᱣ ᱥᱟᱯᱷᱟᱭᱟᱹᱧ, ᱢᱚᱡᱽ ᱜᱮ ᱡᱚᱫ ᱥᱟᱯᱷᱟᱭᱟᱹᱧ᱾ ᱟᱨ ᱚᱸᱰᱮ ᱫᱚ ᱫᱩᱯᱟᱴᱟ ᱠᱚ, ᱤᱧᱟᱹᱜ ᱢᱟᱨᱮ ᱩᱨᱤ ᱫᱩᱯᱟᱴᱟ ᱠᱚ ᱢᱮᱱᱟᱜ ᱛᱤᱧᱟᱹ, ᱱᱚᱣᱟ ᱠᱚ ᱥᱟᱱᱟᱢ ᱠᱤᱛᱟᱹᱵ ᱤᱧᱟᱹᱜ ᱠᱟᱱᱟ᱾ ᱟᱫᱚ ᱱᱚᱣᱟ ᱠᱤᱛᱟᱹᱵ ᱠᱚᱧ ᱚᱪᱚᱜ ᱫᱟ ᱟᱨ ᱯᱩᱨᱟᱹᱧ ᱡᱚᱜ ᱥᱟᱯᱷᱟᱭᱟ, ᱡᱚᱫ ᱦᱟᱣᱮᱫᱟᱹᱧ ᱟᱨ ᱨᱚᱦᱚᱲ ᱨᱚᱦᱚᱲ ᱜᱮᱸᱫᱽᱨᱮᱡ ᱛᱮᱧ ᱡᱚᱜ ᱥᱟᱯᱷᱟᱭᱟ ᱢᱚᱡᱽ ᱜᱮ᱾ ᱚᱱᱟ ᱫᱚ ᱡᱚᱫ ᱦᱟᱣᱮᱫ ᱠᱟᱛᱮ ᱚᱸᱰᱮ ᱚᱫᱟᱣᱟᱜ ᱛᱮᱧ ᱯᱚᱪᱷᱟᱣ ᱠᱟᱜᱼᱟ᱾ ᱛᱚ ᱡᱟᱦᱟᱱᱟᱜ ᱜᱤᱧ ᱫᱚᱦᱚᱭᱟ, ᱠᱤᱛᱟᱹᱵ ᱠᱚ ᱵᱟᱝ ᱚᱫᱟ ᱟᱹᱱᱤᱡ, ᱵᱟᱠᱷᱟᱡ ᱢᱤᱦᱟᱣ ᱢᱤᱦᱟᱣ ᱨᱟᱠᱟᱵᱚᱜᱼᱟ ᱞᱟᱛᱟᱨ ᱠᱷᱚᱡ, ᱛᱚ ᱚᱱᱟ ᱫᱚ ᱠᱷᱩᱵ ᱢᱚᱡᱽ ᱵᱟᱝ ᱦᱩᱭᱩᱜᱼᱟ, ᱥᱮ ᱠᱤᱛᱟᱹᱵ ᱠᱚᱦᱚᱸ ᱵᱟᱹᱲᱤᱡ ᱦᱩᱭ ᱫᱟᱲᱮᱭᱟᱜᱼᱟ᱾ ᱟᱫᱚ ᱚᱱᱟ ᱤᱭᱟᱹᱛᱮ ᱜᱟᱛᱮ ᱠᱚ, ᱚᱱᱟ ᱫᱚ ᱨᱚᱦᱚᱲ ᱜᱮᱸᱫᱽᱨᱮᱡ ᱛᱮᱧ ᱡᱚᱜ ᱥᱟᱯᱷᱟᱭᱮᱫ ᱠᱟᱱᱟ᱾ ᱟᱨ ᱢᱚᱡᱽ ᱛᱮ ᱥᱟᱹᱭᱛᱟᱹᱣ ᱛᱮᱧ ᱫᱚᱦᱚᱭᱟ ᱱᱟᱦᱟᱜ, ᱪᱮᱨᱦᱟ ᱜᱮ ᱚᱱᱟ ᱠᱚ ᱧᱮᱞᱚᱜᱼᱟ᱾ ᱚᱱᱟ ᱞᱟᱛᱟᱨ ᱥᱮᱫ ᱞᱮᱠᱟᱛᱮ ᱟᱹᱲᱤᱥ ᱜᱮ ᱧᱮᱞᱚᱜ ᱠᱟᱱ ᱛᱟᱦᱮᱱᱟ᱾ ᱟᱨ ᱜᱟᱱᱫᱟᱲ ᱜᱟᱹᱣᱟᱹᱡ ᱡᱟᱦᱟᱸ ᱞᱮᱠᱟ ᱫᱚᱦᱚ, ᱱᱚᱸᱰᱮ ᱫᱚ ᱚᱠᱚᱭ ᱥᱟᱹᱭᱛᱟᱹᱣᱟ? ᱤᱧ ᱵᱟᱹᱧ ᱥᱟᱹᱭᱛᱟᱹᱣ ᱠᱷᱟᱡ ᱚᱠᱚᱭ ᱥᱟᱹᱭᱛᱟᱹᱣ ᱛᱟᱢᱟ? ᱟᱯᱱᱟᱨᱟᱜ ᱚᱲᱟᱜ ᱫᱚ ᱟᱯᱱᱟᱨ ᱛᱮᱜᱮ ᱥᱟᱯᱷᱟ ᱥᱟᱹᱯᱷᱤ ᱦᱩᱭᱩᱜᱼᱟ᱾ ᱟᱫᱚ ᱱᱚᱸᱰᱮ ᱫᱚ ᱱᱤᱛᱚᱜ ᱱᱚᱣᱟ ᱢᱚᱡᱽ ᱛᱮᱜᱮ ᱵᱟᱠᱥᱟ ᱪᱤᱨᱤᱡ ᱠᱚᱨᱮ ᱟᱹᱰᱤ ᱢᱟᱹᱭᱞᱟᱹ ᱛᱟᱦᱮᱸ ᱠᱟᱱᱟ ᱜᱟᱛᱮ ᱠᱚ, ᱟᱨ ᱱᱚᱣᱟ ᱥᱟᱱᱟᱢᱟᱜ ᱛᱤᱱᱟᱹᱜ ᱮᱠᱥᱴᱨᱟ ᱪᱤᱡᱽ ᱩᱰᱩᱠ ᱮᱱᱟ, ᱚᱱᱟ ᱫᱚ ᱯᱞᱟᱥᱴᱤᱠ ᱨᱮ ᱵᱷᱚᱨᱟᱣ ᱠᱟᱛᱮ ᱤᱧ ᱜᱤᱰᱤ ᱠᱟᱜᱼᱟ᱾ ᱟᱨ ᱱᱚᱸᱰᱮ ᱫᱚ ᱡᱚᱱᱚᱜ ᱛᱮᱧ ᱡᱚᱜ ᱥᱟᱯᱷᱟ ᱧᱚᱜ ᱮᱫ ᱠᱟᱱᱟ, ᱤᱥᱠᱮ ᱵᱟᱫ ᱚᱸᱰᱮ ᱯᱚᱪᱷᱟᱣ ᱥᱟᱯᱷᱟᱭ ᱦᱩᱭᱩᱜᱼᱟ᱾ ᱡᱚᱱᱚᱜ ᱛᱮ ᱡᱚᱜ ᱥᱟᱯᱷᱟ ᱧᱚᱜ ᱠᱟᱛᱮ ᱛᱚ ᱤᱥᱠᱮ ᱵᱟᱫ ᱥᱟᱹᱭᱛᱟᱹᱣ ᱛᱮᱧ ᱫᱚᱦᱚᱭᱟ᱾ ᱟᱨ ᱛᱤᱱᱟᱹᱜ ᱤᱧ ᱡᱚᱜ ᱩᱰᱩᱠ ᱮᱫᱟ ᱛᱚ ᱚᱱᱟ ᱫᱚ ᱯᱩᱨᱟᱹ ᱫᱷᱩᱲᱤ ᱫᱷᱩᱲᱤ ᱪᱟᱵᱟᱣ ᱠᱟᱱᱟ ᱜᱟᱛᱮ ᱠᱚ, ᱢᱚᱡᱽ ᱦᱚᱸ ᱵᱟᱝ ᱵᱩᱡᱷᱟᱹᱜ ᱠᱟᱱᱟ, ᱟᱹᱲᱤᱥ ᱜᱮ ᱟᱹᱭᱠᱟᱹᱜ ᱠᱟᱱᱟ᱾ ᱟᱫᱚ ᱚᱱᱟᱛᱮ ᱤᱧ ᱫᱚ ᱯᱟᱹᱦᱤᱞ ᱨᱮ ᱦᱟᱯᱮᱧ ᱡᱚᱜ ᱞᱟᱦᱟ ᱠᱟᱜ ᱞᱮᱜᱮ, ᱤᱥᱠᱮ ᱵᱟᱫ ᱤᱧ ᱯᱚᱪᱷᱟᱣᱟ ᱱᱟᱦᱟᱜ, ᱤᱥᱠᱮ ᱵᱟᱫ ᱤᱧ ᱫᱚᱦᱚ ᱡᱩᱛᱟ ᱱᱟᱦᱟᱜ᱾ ᱚᱱᱠᱟ ᱞᱮᱠᱟ ᱠᱟᱛᱮ ᱤᱧ ᱪᱤᱠᱟᱹᱭᱮᱫ ᱠᱟᱱᱟ᱾ ᱟᱨ ᱵᱟᱹᱵᱩ ᱦᱚᱸ ᱵᱚᱞᱮ ᱯᱩᱨᱟᱹ ᱤᱧ ᱜᱷᱟᱹᱲᱤᱡ, ᱛᱤᱱᱟᱹᱜ ᱜᱷᱟᱹᱲᱤᱡ ᱚᱸᱰᱮ ᱤᱧ ᱛᱟᱦᱮᱸ ᱠᱟᱱᱟᱧ, ᱠᱟᱹᱢᱤᱭᱮᱫ ᱠᱟᱱ ᱛᱟᱦᱮᱱᱟ, ᱩᱱᱟᱹᱜ ᱜᱷᱟᱹᱲᱤᱡ ᱤᱧ ᱴᱷᱮᱡ ᱜᱮ ᱟᱹᱪᱩᱨ ᱵᱟᱲᱟᱭ ᱠᱟᱱ ᱛᱟᱦᱮᱱᱟ᱾ ᱟᱨ ᱮᱠᱫᱚᱢ ᱯᱩᱨᱟᱹ ᱠᱟᱹᱢᱤ ᱜᱚᱲᱚᱣᱟᱹᱧ ᱠᱟᱱᱟᱭ᱾ ᱟᱨ ᱤᱧ ᱫᱚ ᱱᱚᱸᱰᱮ ᱯᱩᱨᱟᱹ ᱯᱚᱪᱷᱟᱧ ᱞᱟᱜᱟᱣ ᱠᱟᱱᱟ᱾ ᱟᱨ ᱚᱱᱟ ᱞᱟᱛᱟᱨ ᱨᱮᱧ ᱢᱮᱱᱫᱟ ᱢᱤᱫᱴᱮᱡ ᱫᱩᱯᱟᱴᱴᱟ ᱤᱧᱟᱹᱜ ᱢᱟᱨᱮᱭᱟᱜ ᱢᱮᱱᱟᱜᱼᱟ, ᱛᱚ ᱚᱸᱰᱮ ᱦᱚᱸ ᱱᱚᱣᱟ ᱫᱩᱯᱟᱴᱴᱟᱧ ᱟᱴᱮᱫᱟ᱾ ᱫᱩᱯᱟᱴᱴᱟ ᱟᱴᱮᱫ ᱠᱟᱛᱮ ᱫᱚ ᱢᱚᱡᱽ ᱛᱮ ᱠᱤᱛᱟᱹᱵ ᱠᱚᱧ ᱫᱚᱦᱚᱭᱟ, ᱥᱮ ᱧᱮᱞ ᱦᱚᱸ ᱢᱚᱡᱽ ᱜᱮ ᱧᱮᱞᱚᱜᱼᱟ᱾ ᱠᱷᱟᱹᱞᱤ ᱮᱭᱥᱮ ᱨᱮᱧ ᱫᱚᱦᱚ ᱟᱠᱟᱫ ᱛᱟᱦᱮᱱᱟ ᱞᱟᱦᱟ ᱫᱚ, ᱮᱭᱥᱮ ᱫᱚ ᱵᱟᱹᱧ ᱫᱚᱦᱚ ᱟᱠᱟᱫ ᱛᱟᱦᱮᱱᱟ, ᱯᱮᱯᱟᱨ ᱤᱧ ᱟᱴᱮᱫ ᱟᱠᱟᱫ ᱛᱟᱦᱮᱱᱟ ᱜᱟᱛᱮ ᱠᱚ᱾ ᱟᱫᱚ ᱚᱱᱟ ᱯᱮᱯᱟᱨ ᱫᱚᱧ ᱚᱪᱚᱜ ᱠᱮᱫᱟ, ᱱᱤᱛᱚᱜ ᱫᱚ ᱱᱚᱣᱟᱧ ᱫᱚᱦᱚᱭᱟ᱾ ᱜᱟᱛᱮ ᱠᱚ, ᱱᱚᱜᱼᱚᱭ ᱱᱚᱣᱟ ᱫᱚ ᱫᱩᱯᱟᱴᱴᱟ, ᱱᱚᱣᱟ ᱫᱚ ᱞᱟᱛᱟᱨ ᱨᱮᱧ ᱟᱴᱮᱫᱟ᱾ ᱟᱨ ᱱᱚᱜᱼᱚᱭ ᱱᱚᱣᱟ ᱟᱹᱰᱤ ᱢᱚᱡᱽ ᱤᱧ ᱧᱟᱢ ᱠᱮᱫᱟ ᱴᱮᱵᱚᱞ ᱠᱞᱚᱛᱷ, ᱱᱚᱜᱼᱚᱭ ᱱᱚᱣᱟ᱾ ᱛᱚ ᱱᱚᱣᱟ ᱫᱚ ᱦᱟᱸᱰᱮ ᱜᱚᱜᱚ ᱢᱟᱨᱤ ᱴᱷᱮᱡ ᱤᱧ ᱞᱟᱜᱟᱣᱟ᱾ ᱪᱚᱞᱚᱧ ᱵᱚᱫᱚᱞ ᱠᱟᱜ ᱞᱮᱜᱮ ᱚᱱᱟ ᱫᱚ᱾ मम्मी है ना बेटा, मम्मी। अच्छा। रुक, रुक, रुक। अच्छा लगा ना मेरा? हाँ। मेरा सजाई? हाँ, सजाई है वो। और तुम भी टीवी में देती? हाँ। हम भी तुम्हें साथ तब करेंगे। मम्मी, हाँ। ये यहाँ सजा देना। हाँ। मैं तो यहाँ चढ़ा देना। ठीक है बेटा। लो, ये चढ़ा दो। हाँ, रुको, रुको, यहाँ सज धज होने दो। ऐसे, दे देता तब ना, मम्मी। हाँ। मम्मी। हाँ। मम्मी। तो कितना अच्छा से हम सजाए। चलो, इसको नहीं खींचो, हाँ, इसको नहीं खींचो। हाँ, और यहाँ लगाएंगे, हाँ। रुको, रुको, रुको। हटो, हटो, हटो। यहाँ हम सजा रहे हैं ना, हटो। ᱟᱨ ᱱᱤᱛᱚᱜ ᱫᱚ ᱜᱟᱛᱮ ᱠᱚ, ᱞᱟᱦᱟᱨᱮᱧ ᱟᱴᱮᱫ ᱟᱠᱟᱫ ᱛᱟᱦᱮᱱᱟ ᱪᱚᱴ ᱨᱮᱭᱟᱜ ᱥᱮᱞᱯ ᱨᱮ ᱫᱩᱯᱟᱴᱟᱧ ᱟᱴᱮᱫ ᱟᱠᱟᱫ ᱛᱟᱦᱮᱱᱟ ᱥᱤᱢᱯᱚᱞ ᱨᱮ᱾ ᱟᱨ ᱟᱹᱰᱤ ᱜᱷᱟᱹᱲᱤᱡ ᱵᱟᱫᱽ ᱨᱮ ᱪᱤᱠᱟᱹ ᱛᱮᱪᱚ ᱥᱮᱸᱫᱽᱨᱟ ᱥᱮᱸᱫᱽᱨᱟ ᱥᱟᱯᱷᱟ ᱪᱮᱫ ᱪᱚᱧ ᱦᱩᱫᱤᱥ ᱵᱟᱲᱟᱭ ᱠᱮᱫ, ᱟᱨ ᱢᱤᱫᱴᱮᱡ ᱴᱮᱵᱩᱞ ᱠᱞᱚᱛᱷ, ᱱᱚᱣᱟ ᱫᱚ ᱫᱩᱢᱠᱟ ᱨᱮ ᱟᱹᱰᱤ ᱫᱤᱱᱤᱧ ᱦᱟᱛᱟᱣ ᱟᱠᱟᱫ ᱛᱟᱦᱮᱱᱟ ᱱᱚᱣᱟ ᱴᱮᱵᱩᱞ ᱠᱞᱚᱛᱷ ᱫᱚ ᱜᱟᱛᱮ ᱠᱚ᱾ ᱟᱫᱚ ᱚᱱᱟᱧ ᱫᱤᱥᱟᱹ ᱧᱟᱢ ᱠᱮᱫ ᱠᱷᱟᱡ ᱵᱟᱠᱥᱟ ᱨᱮᱧ ᱥᱮᱸᱫᱽᱨᱟ ᱥᱮᱸᱫᱽᱨᱟ ᱛᱮᱧ ᱥᱮᱸᱫᱽᱨᱟ ᱧᱟᱢ ᱠᱮᱫᱟ᱾ ᱟᱫᱚᱧ ᱢᱮᱱᱫᱟ, ᱩᱦᱩᱸ, ᱱᱚᱣᱟ ᱫᱚᱧ ᱪᱮᱧᱡᱽ ᱠᱟᱜ ᱞᱮᱜᱮ, ᱱᱚᱣᱟᱴᱟᱜ ᱪᱮᱦᱨᱟ ᱧᱚᱜ ᱧᱮᱞᱚᱜ ᱠᱟᱱᱟ, ᱚᱱᱟ ᱫᱚ ᱯᱨᱤᱱᱴ ᱜᱮᱭᱟ᱾ ᱟᱨ ᱱᱤᱛᱚᱜ ᱫᱚ ᱜᱟᱛᱮ ᱠᱚ, ᱱᱚᱣᱟᱧ ᱵᱚᱫᱚᱞ ᱠᱮᱫᱟ᱾ ᱞᱟᱦᱟ ᱨᱮᱫᱚ ᱫᱩᱯᱟᱴᱟᱧ ᱞᱟᱜᱟᱣ ᱟᱠᱟᱫ ᱛᱟᱦᱮᱱᱟ, ᱟᱨ ᱱᱤᱛᱚᱜ ᱤᱧ ᱥᱟᱡᱟᱣ ᱠᱮᱫᱟ, ᱱᱚᱣᱟᱧ ᱞᱟᱜᱟᱣ ᱠᱮᱫᱟ, ᱠᱞᱚᱛᱷ ᱤᱧ ᱧᱟᱢ ᱠᱮᱫᱟ ᱵᱟᱠᱥᱟ ᱨᱮ, ᱟᱨ ᱴᱮᱵᱩᱞ ᱠᱞᱚᱛᱷ, ᱱᱤᱛᱚᱜ ᱱᱚᱣᱟᱧ ᱞᱟᱜᱟᱣ ᱠᱮᱫᱟ᱾ ᱛᱚ ᱥᱟᱡᱟᱣ ᱠᱟᱛᱮ ᱚᱱᱠᱟ ᱧᱮᱞᱚᱜ ᱠᱟᱱᱟ᱾ ᱱᱚᱣᱟ ᱫᱚ ᱮᱠᱮᱱ ᱠᱚᱱᱟ ᱨᱮ ᱢᱚᱛᱚᱧ ᱥᱟᱡᱟᱣ ᱮᱫᱟ, ᱱᱚᱸᱰᱮ ᱜᱚᱜᱚ ᱢᱟᱹᱨᱤᱭᱟᱹ ᱴᱷᱮᱡ ᱫᱚᱦᱚᱭ ᱞᱟᱹᱜᱤᱫ ᱛᱮ᱾ ᱟᱨ ᱮᱴᱟᱜ ᱥᱮᱫ ᱫᱚ ᱢᱟᱹᱭᱞᱟᱹ ᱜᱮᱭᱟ, ᱦᱟᱱᱮ ᱟᱹᱣᱨᱤᱧ ᱥᱟᱯᱷᱟᱭᱟ, ᱥᱟᱯᱷᱟᱭᱟᱹᱧ ᱦᱟᱸᱜ, ᱯᱟᱹᱦᱤᱞᱤ ᱱᱚᱸᱰᱮᱱᱟᱜ ᱧᱮᱞ ᱦᱩᱭᱩᱜᱼᱟ᱾ ᱢᱤᱫ ᱠᱟᱹᱴᱤᱡ ᱜᱤᱫᱽᱨᱟᱹ ᱥᱚᱸᱜᱮ ᱫᱚ ᱵᱟᱝ ᱥᱟᱯᱷᱟᱜᱼᱟ ᱢᱤᱫ ᱫᱷᱟᱣ ᱨᱮᱫᱚ᱾ ᱟᱫᱚ ᱱᱚᱜᱼᱚᱭ ᱱᱚᱝᱠᱟᱧ ᱥᱟᱡᱟᱣ ᱠᱮᱫᱟ ᱜᱟᱛᱮ ᱠᱚ, ᱱᱤᱛᱚᱜ ᱫᱚ ᱵᱚᱫᱚᱞ ᱠᱤᱫᱟᱹᱧ, ᱱᱚᱜᱼᱚᱭ ᱚᱱᱠᱟᱧ ᱥᱟᱡᱟᱣ ᱠᱮᱫᱟ᱾ ᱚᱱᱠᱟᱧ ᱥᱟᱡᱟᱣ ᱠᱮᱫᱟ᱾ ᱚᱱᱠᱟᱧ ᱥᱟᱡᱟᱣ ᱠᱮᱫᱟ ᱱᱤᱛᱚᱜ ᱫᱚ᱾ ᱛᱚ ᱱᱚᱸᱰᱮᱧ ᱟᱴᱮᱫᱟ᱾ ᱟᱨ ᱱᱚᱣᱟ ᱫᱩᱯᱟᱴᱟ ᱫᱚ ᱱᱤᱛᱚᱜ ᱫᱚ ᱱᱚᱸᱰᱮᱧ ᱟᱴᱮᱫᱟ᱾ ᱦᱮᱸ ᱜᱟᱛᱮ ᱠᱚ, ᱛᱚ ᱚᱱᱮ ᱚᱱᱠᱟᱧ ᱥᱟᱡᱟᱣ ᱠᱮᱫᱟ, ᱥᱟᱯᱷᱟ ᱠᱤᱫᱟᱹᱧ ᱠᱚᱱᱟ ᱨᱮ ᱢᱚᱛᱚ, ᱟᱨ ᱚᱸᱰᱮ ᱵᱟᱠᱥᱟ ᱥᱮᱫ ᱠᱤᱪᱨᱤᱡ ᱠᱚ ᱚᱱᱠᱟᱛᱮ ᱡᱚᱜ ᱥᱟᱯᱷᱟᱧ, ᱜᱤᱫᱽᱨᱟᱹᱭ ᱨᱟᱜ ᱮᱫᱟ᱾ ᱪᱚᱞᱚ ᱮᱱᱠᱟᱧ ᱥᱟᱯᱷᱟ ᱵᱟᱲᱟ ᱠᱮᱫᱟ ᱱᱚᱜᱼᱚᱭ᱾ ᱚᱱᱛᱮ ᱟᱨᱦᱚᱸ ᱵᱟᱹᱠᱤ ᱠᱟᱱᱟ, ᱱᱚᱣᱟ ᱠᱚ ᱡᱚᱜ ᱥᱟᱯᱷᱟᱭ ᱦᱩᱭᱩᱜᱼᱟ᱾ ᱟᱫᱚ ᱜᱤᱫᱽᱨᱟᱹ ᱥᱚᱸᱜᱮᱭᱟᱜ ᱠᱟᱹᱢᱤ ᱫᱚ ᱱᱚᱜᱼᱚᱭ ᱱᱚᱝᱠᱟ ᱜᱮ, ᱱᱚᱜᱼᱚᱭ ᱚᱸᱰᱮ ᱟᱴᱮᱫ ᱨᱮ ᱛᱟᱞᱮ ᱠᱤᱪᱨᱤᱡ ᱦᱚᱸ ᱱᱚᱝᱠᱟ᱾ ᱵᱤᱴᱤ ᱦᱚᱸ ᱟᱹᱰᱤ ᱜᱷᱟᱹᱲᱤᱡ ᱦᱩᱭᱱᱟ, ᱟᱹᱰᱤ ᱜᱷᱟᱹᱲᱤᱡ ᱨᱟᱜ ᱫᱟᱭ᱾ ᱟᱨ ᱚᱱᱮ ᱚᱱᱠᱟ ᱜᱮ ᱠᱟᱹᱢᱤ ᱫᱚ ᱟᱞᱮᱭᱟᱜ ᱫᱚ ᱦᱩᱭᱩᱜᱼᱟ, ᱚᱱᱟᱛᱮ ᱚᱱᱮ ᱚᱱᱠᱟ ᱟᱹᱣᱲᱤ ᱜᱮᱞᱮ ᱫᱚᱦᱚ ᱵᱟᱲᱟ ᱠᱟᱜᱼᱟ ᱜᱟᱸᱫᱟᱲ ᱜᱟᱹᱣᱟᱹᱜ᱾ ᱪᱚᱞᱚ, ᱵᱤᱴᱤ ᱨᱮᱸᱜᱮᱡ ᱠᱮᱫᱮᱭᱟ᱾ ᱪᱚᱞᱚ, ᱦᱮᱸ, ᱪᱚᱞᱚ, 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 ᱪᱚᱞᱚ᱾ ᱪᱚᱞᱚ, ᱟᱞᱮ ᱫᱚ᱾